ᱮᱞᱟᱠᱟ ᱨᱮ ᱫᱤᱱᱟᱹᱢ ᱦᱤᱞᱳᱜ ᱜᱮ ᱫᱩᱲᱩᱵ ᱠᱟᱱ ᱛᱟᱦᱮᱱᱟ ᱦᱟᱺᱰᱤ ᱯᱟᱹᱣᱨᱟᱹ ᱡᱩᱣᱟᱹ ᱨᱮᱱᱟᱜ ᱟᱥᱚᱨ᱾ ᱢᱮᱱᱠᱷᱟᱱ ᱟᱹᱰᱤ ᱟᱭᱢᱟ ᱯᱟᱱᱛᱷᱟ ᱵᱮᱵᱷᱟᱨ ᱠᱟᱛᱮ ᱦᱚᱸ ᱱᱚᱣᱟ ᱮᱴᱠᱮᱴᱚᱬᱮ ᱫᱚ ᱵᱟᱝ ᱥᱚᱞᱦᱮ ᱟᱠᱟᱱ ᱜᱮᱭᱟ᱾ ᱟᱨ ᱢᱩᱪᱟᱹᱫ ᱨᱮ ᱯᱩᱛᱷᱤ ᱜᱮ ᱞᱟᱹᱲᱦᱟᱹᱭ ᱨᱮᱱᱟᱜ ᱦᱟᱛᱤᱭᱟᱨ ᱵᱮᱱᱟᱣ ᱠᱟᱛᱮ ᱞᱟᱹᱲᱦᱟᱹᱭ ᱰᱟᱹᱦᱤ ᱨᱮ ᱟᱬᱜᱚᱭᱮᱱᱟᱭ ᱢᱤᱫᱴᱟᱝ 25 ᱵᱚᱪᱷᱚᱨ ᱩᱢᱮᱨ ᱨᱮᱱ ᱡᱩᱣᱟᱹᱱ ᱠᱚᱲᱟ᱾ ᱟᱨ ᱱᱚᱣᱟ ᱞᱟᱹᱲᱦᱟᱹᱭ ᱰᱟᱹᱦᱤ ᱨᱮ ᱟᱬᱜᱚ ᱠᱟᱛᱮ ᱡᱤᱛᱠᱟᱹᱨ ᱮᱱᱟᱭ 25 ᱵᱚᱪᱷᱚᱨ ᱩᱢᱮᱨ ᱨᱮᱱ ᱱᱤᱢᱮᱥ ᱞᱟᱢᱟ᱾ ᱟᱨ ᱧᱮᱞ ᱞᱮᱜᱮ ᱵᱚ ᱱᱚᱣᱟ ᱤᱫᱤ ᱠᱟᱛᱮ ᱜᱮ ᱢᱤᱫᱴᱟᱝ ᱨᱤᱯᱳᱨᱴ᱾ ᱡᱟᱦᱟᱸ ᱛᱤᱱ ᱦᱟᱹᱵᱤᱡ ᱜᱮ ᱱᱚᱡᱚᱨ ᱪᱟᱞᱟᱜᱼᱟ, ᱩᱱ ᱦᱟᱹᱵᱤᱡ ᱛᱮᱜᱮ ᱫᱟᱨᱮ ᱱᱟᱹᱲᱤ ᱦᱟᱹᱞᱤ ᱦᱟᱹᱨᱭᱟᱹᱲ ᱛᱮ ᱥᱟᱡᱟᱣ ᱟᱠᱟᱱᱟ᱾ ᱟᱨ ᱦᱳᱭ, ᱱᱚᱝᱠᱟᱱᱟᱜ ᱪᱤᱛᱟᱹᱨ ᱜᱮ ᱟᱞᱤᱯᱩᱨ ᱫᱩᱣᱟᱨ ᱨᱮᱱᱟᱜ ᱠᱟᱞᱪᱤᱱᱤ ᱨᱮᱱᱟᱜ ᱰᱤᱢᱟ ᱪᱟ ᱵᱟᱜᱟᱱ, ᱵᱨᱤᱴᱤᱥ ᱟᱢᱚᱞ ᱨᱮᱱᱟᱜ ᱵᱮᱱᱟᱣ ᱟᱠᱟᱱ ᱤᱭᱩᱨᱳᱯᱤᱭᱟᱱ ᱜᱚᱞᱯᱷ ᱠᱞᱟᱵᱽ ᱢᱟᱴᱷ ᱨᱮᱜᱮ ᱧᱮᱞ ᱧᱟᱢᱚᱜᱼᱟ᱾ ᱢᱮᱱᱠᱷᱟᱱ ᱠᱤᱪᱷᱩ ᱫᱤᱱ ᱫᱷᱩᱨᱤᱭᱟᱹ ᱥᱟᱪᱟᱨᱦᱮᱫ ᱛᱮ ᱥᱟᱡᱟᱣ ᱟᱠᱟᱱ ᱱᱚᱣᱟ ᱢᱟᱴᱷ ᱨᱮ ᱟᱹᱰᱤ ᱵᱮᱵᱟᱹᱲᱤᱡ ᱠᱟᱹᱢᱤ ᱦᱚᱨᱟ ᱠᱚ ᱪᱟᱞᱟᱜ ᱠᱟᱱ ᱛᱟᱦᱮᱱᱟ, ᱡᱟᱦᱟᱸ ᱞᱮᱠᱟ ᱯᱟᱹᱣᱨᱟᱹ ᱧᱩ ᱠᱷᱚᱱ ᱮᱛᱚᱦᱚᱵ ᱠᱟᱛᱮ ᱡᱩᱣᱟᱹ ᱨᱮᱱᱟᱜ ᱠᱷᱮᱞ ᱦᱚᱸ᱾ ᱟᱨ ᱱᱚᱝᱠᱟᱱᱟᱜ ᱵᱮᱵᱟᱹᱲᱤᱡ ᱠᱟᱹᱢᱤ ᱦᱚᱨᱟ ᱚᱱᱟ ᱢᱟᱴᱷ ᱨᱮ ᱟᱞᱚ ᱦᱩᱭᱩᱜ ᱢᱟ, ᱚᱱᱟ ᱞᱟᱹᱜᱤᱫ ᱛᱮ ᱢᱤᱫ ᱠᱚᱞᱮᱡᱽ ᱯᱟᱹᱴᱷᱩᱣᱟᱹ ᱢᱮᱱᱫᱚ ᱱᱤᱢᱮᱥ ᱞᱟᱢᱟ ᱯᱩᱞᱤᱥ ᱴᱷᱮᱱ ᱦᱚᱸ ᱱᱚᱣᱟ ᱵᱟᱵᱚᱛ ᱛᱮ ᱟᱯᱷᱚᱫ ᱞᱮᱫ ᱛᱟᱦᱮᱸ ᱠᱟᱱᱟ᱾ ᱢᱮᱱᱠᱷᱟᱱ ᱯᱩᱞᱤᱥ ᱦᱚᱸ ᱚᱵᱷᱤᱭᱟᱱ ᱪᱟᱞᱟᱣ ᱠᱟᱛᱮ ᱚᱱᱟ ᱴᱷᱮᱠ ᱫᱚ ᱵᱟᱝ ᱠᱚ ᱨᱟᱹᱯᱩᱫ ᱫᱟᱲᱮᱭᱟᱜ ᱠᱟᱱ ᱛᱟᱦᱮᱸᱱ᱾ ᱢᱮᱱᱠᱷᱟᱱ ᱢᱩᱪᱟᱹᱫ ᱦᱟᱹᱵᱤᱡ ᱛᱮᱦᱚᱸ ᱦᱟᱞ ᱫᱚ ᱵᱟᱝ ᱮ ᱟᱲᱟᱜ ᱞᱮᱫ ᱛᱟᱦᱮᱸ ᱠᱟᱱᱟ ᱩᱱᱤ ᱡᱩᱣᱟᱹᱱ ᱱᱤᱢᱮᱥ ᱞᱟᱢᱟ᱾ ᱯᱩᱞᱤᱥ ᱦᱚᱸ ᱡᱟᱦᱟᱸ ᱚᱠᱛᱚ ᱱᱚᱣᱟ ᱠᱟᱹᱢᱤ ᱦᱚᱨᱟ ᱵᱚᱱᱫ ᱵᱟᱝ ᱠᱚ ᱫᱟᱲᱮᱭᱟᱫᱟ, ᱩᱱ ᱚᱠᱛᱚ ᱱᱤᱢᱮᱥ ᱞᱟᱢᱟ ᱫᱚ ᱟᱡ ᱨᱮᱱ ᱜᱟᱛᱮ ᱜᱤᱫᱽᱨᱟᱹ ᱥᱟᱶ ᱱᱚᱣᱟ ᱵᱮᱵᱟᱹᱲᱤᱡ ᱠᱟᱹᱢᱤ ᱦᱚᱨᱟ ᱠᱚ ᱵᱚᱱᱫ ᱞᱟᱹᱜᱤᱫ ᱛᱮ ᱯᱷᱮᱰ ᱞᱮᱱ ᱛᱟᱦᱮᱸᱱ᱾ ᱢᱮᱱᱠᱷᱟᱱ ᱱᱤᱢᱮᱥ ᱞᱟᱢᱟ ᱵᱤᱨᱳᱫᱷ ᱥᱚᱫᱚᱨ ᱠᱟᱹᱢᱤ ᱦᱚᱨᱟ ᱫᱚ ᱮᱴᱟᱜ ᱠᱷᱚᱱ ᱫᱚ ᱟᱹᱰᱤ ᱛᱮᱫ ᱜᱮ ᱵᱷᱮᱜᱟᱨᱟ᱾ ᱢᱮᱱᱫᱚ ᱟᱹᱰᱤ ᱟᱭᱢᱟ ᱞᱟᱹᱲᱦᱟᱹᱭ ᱛᱟᱞᱟᱛᱮ ᱥᱮ ᱠᱷᱟᱹᱯᱟᱹᱨᱤᱭᱟᱹ ᱛᱟᱞᱟᱛᱮ ᱟᱠᱚᱣᱟᱜ ᱠᱟᱹᱢᱤ ᱠᱚ ᱠᱚᱨᱟᱣ ᱨᱮᱱᱟᱜ ᱠᱚ ᱠᱩᱨᱩᱢᱩᱴᱩᱭᱟ᱾ ᱢᱮᱱᱠᱷᱟᱱ ᱱᱚᱰᱮ ᱱᱤᱢᱮᱥ ᱞᱟᱢᱟ ᱫᱚ ᱚᱞᱚᱜ ᱯᱟᱲᱦᱟᱣ ᱜᱮ ᱟᱹᱰᱤ ᱢᱟᱨᱟᱝ ᱦᱟᱹᱛᱤᱭᱟᱨ ᱞᱮᱠᱟ ᱵᱮᱵᱷᱟᱨ ᱠᱟᱛᱮ ᱱᱚᱣᱟ ᱠᱟᱹᱢᱤ ᱦᱚᱨᱟ ᱵᱚᱱᱫ ᱵᱟᱵᱚᱫ ᱛᱮ ᱰᱟᱦᱟᱨ ᱨᱮᱭ ᱯᱷᱮᱰ ᱞᱮᱱ ᱛᱟᱦᱮᱸᱫ᱾ ᱢᱮᱱᱫᱚ ᱡᱟᱦᱟᱸ ᱰᱟᱹᱦᱤ ᱨᱮ ᱵᱮᱵᱟᱹᱲᱤᱡ ᱠᱟᱹᱢᱤ ᱦᱚᱨᱟ ᱠᱚ ᱪᱟᱞᱟᱜ ᱠᱟᱱ ᱛᱟᱦᱮᱱᱟ ᱱᱤᱢᱮᱥ ᱞᱟᱢᱟ, ᱚᱸᱰᱮ ᱜᱮ ᱚᱞᱚᱜ ᱯᱟᱲᱦᱟᱣ ᱠᱟᱹᱢᱤ ᱦᱚᱨᱟ ᱫᱩᱥᱨᱟᱹ ᱫᱷᱟᱣ ᱛᱮᱭ ᱮᱛᱚᱦᱚᱵ ᱞᱮᱫ ᱛᱟᱦᱮᱸ ᱠᱟᱱᱟ᱾ ᱟᱨ ᱚᱸᱰᱮ ᱟᱹᱰᱤ ᱟᱭᱢᱟ ᱯᱟᱹᱴᱷᱩᱣᱟᱹ ᱜᱮ ᱵᱟᱹᱭ ᱵᱟᱹᱭ ᱛᱮ ᱦᱮᱡ ᱠᱟᱛᱮ ᱠᱚ ᱚᱞᱚᱜ ᱯᱟᱲᱦᱟᱜ ᱠᱟᱱ ᱛᱟᱦᱮᱱᱟ᱾ ᱟᱨ ᱱᱚᱣᱟ ᱠᱚ ᱧᱮᱞ ᱠᱟᱛᱮ ᱡᱟᱦᱟᱸᱭ ᱥᱚᱢᱟᱡᱽ ᱵᱤᱨᱳᱫᱷᱤ ᱦᱚᱲ ᱠᱚ ᱛᱟᱦᱮᱸ ᱠᱟᱱᱟ ᱥᱮ ᱡᱟᱦᱟᱸᱭ ᱯᱟᱹᱣᱨᱟᱹ ᱧᱩ ᱥᱮ ᱡᱩᱣᱟᱹᱨᱤ ᱦᱚᱲ ᱠᱚ ᱛᱟᱦᱮᱸ ᱠᱟᱱᱟ, ᱩᱱᱠᱩ ᱵᱟᱹᱭ ᱵᱟᱹᱭ ᱛᱮ ᱚᱸᱰᱮ ᱦᱮᱡ ᱠᱚ ᱵᱚᱱᱫ ᱠᱮᱫ ᱛᱟᱠᱚᱣᱟ᱾ पहले तो इस चैनल के सभी सदस्यों को मैं अभिनंदन टकराना चाहूँगा। मैं एक स्टूडेंट हूँ, 2021 में मैं ग्रेजुएट हुआ हूँ। और अभी भी मैं जो एमए का मैंने कोर्स के लिए अप्लाई किया है, एमएसडब्ल्यू के लिए। और सबसे पहले ये जगह बनाने का जो कॉन्सेप्ट आया कि इस जगह जो आप लोग यहाँ पर देख रहे हैं, उसमें पहले जुआ खेला करता था। यहाँ पर आके लोग जो ड्रिंक्स वगैरह करते थे, विभिन्न प्रकार के नकारात्मक जो ऊर्जा पैदा कर रहे थे इस जगह पर, और उन लोगों को हटाने के लिए हम लोगों का एक छोटा सा प्रयास है। उन लोगों को हटाने के लिए हम लोगों ने पुलिस प्रशासन का भी मदद लिया था, लेकिन वो उतना कारगर साबित नहीं हुआ। तो इसीलिए ये कॉन्सेप्ट वहीं से उभरा है कि उन लोगों को कैसे हटाया जाए। ᱟᱨ ᱱᱤᱛ ᱡᱩᱫᱤ ᱚᱱᱠᱟᱱᱟᱜ ᱵᱮᱵᱟᱹᱲᱤᱡ ᱠᱟᱹᱢᱤ ᱦᱚᱨᱟ ᱠᱚ ᱦᱩᱭᱩᱜ ᱠᱟᱱᱟ, ᱮᱱᱠᱷᱟᱱ ᱛᱷᱟᱹᱱᱤᱛ ᱦᱚᱲ ᱜᱮ ᱚᱱᱟ ᱵᱤᱨᱩᱫᱽ ᱨᱮᱠᱚ ᱜᱟᱨᱡᱟᱣ ᱨᱟᱠᱟᱵ ᱠᱟᱱᱟ᱾ ᱟᱨ ᱱᱤᱛ ᱚᱱᱟ ᱫᱟᱨᱮ ᱵᱩᱴᱟᱹ ᱨᱮᱜᱮ ᱟᱹᱰᱤ ᱟᱭᱢᱟ ᱞᱟᱭᱵᱨᱮᱨᱤ ᱠᱷᱚᱱ ᱮᱛᱚᱦᱚᱵ ᱠᱟᱛᱮ ᱮᱱᱮᱡ ᱥᱮᱨᱮᱧ, ᱯᱟᱲᱦᱟᱣ ᱠᱟᱹᱢᱤ ᱦᱚᱨᱟ ᱠᱚ ᱛᱚᱸᱜᱮ ᱨᱮᱜᱮ ᱢᱮᱱᱟᱜ ᱟᱠᱟᱫᱟ᱾ এখানে আসার পরে আমি প্রথমে তো ভাবলাম ইন্টারেস্টিং তো মানে প্রথমে লাগলো না, তারপরে ভাবলাম কি না যাই দেখি। ফোনে দেখছিলাম, ফেসবুকে দেখছিলাম, তারপর নিজে আসলাম। বাড়ির পিছনে কিন্তু আমার এই জায়গাটা, কিন্তু জানতাম না কি এখানে এত ভালো, মানে নিমেষ দা যে ফাউন্ডার আছে, এত ভালো কিছু করে রাখছে আমাদের ইউথদের জন্য। মানে তুমি ফ্রি হয়ে সব কিছু করতে পারবা এখানে, তার জন্য আমার এখানে খুব ভালো লাগে। আর এখানকার মানে সব কিছু আদার্স নিউ জেনারেশনদের জন্য ভালো ভালো অ্যাক্টিভিটিসগুলো নিয়ে আসার মানে চেষ্টা করতেছে নিমেষ দা। হ্যাঁ, অনেক বেড়েছে, কেন কি বই পড়া তো অভ্যাস মানে অনেক দিন হয়ে গেছে, সে খারাপ হয়ে গেছিলো। এখানে আসার পর রিডিং সেশনটা খুব ভালো হয়ে গেছে আমার বলতে গেলে। আর আরও ভালো করতে চাই এখানে, মানে অনেকটা পরিবর্তন হয়েছে, অনেকটা ডেভেলপমেন্ট হচ্ছে, আরও ডেভেলপ করতে চাই জায়গাটা, অন্য জায়গাকেও ডেভেলপ করতে চাই এইভাবে। জায়গা জায়গা আমাদের একটাই। আর এখানকার মানে আগে অনেক খারাপ খারাপ কাজ হতো, যেরকম জুয়া, এসব তাস খেলা হতো। তো এখন ওই জায়গা মানে অনেকটা ডেভেলপ হয়ে গেছে। ᱟᱨ ᱱᱚᱣᱟ ᱫᱟᱨᱮ ᱞᱟᱛᱟᱨ ᱨᱮ ᱡᱟᱦᱟᱸ ᱞᱟᱭᱵᱨᱮᱨᱤ ᱢᱮᱱᱟᱜ ᱟᱠᱟᱫᱟ, ᱚᱸᱰᱮ ᱵᱟᱝᱞᱟ, ᱦᱤᱱᱫᱤ, ᱜᱳᱨᱠᱷᱟᱞᱤ ᱟᱨ ᱤᱝᱨᱮᱡᱤ ᱥᱟᱱᱟᱢ ᱪᱤᱠᱤ ᱨᱮᱱᱟᱜ ᱜᱮ ᱯᱩᱛᱷᱤ ᱫᱚ ᱧᱟᱢᱚᱜ ᱜᱮᱭᱟ᱾ ᱢᱤᱫ ᱠᱟᱛᱷᱟ ᱛᱮ ᱞᱟᱹᱭ ᱜᱟᱱᱚᱜᱼᱟ, ᱚᱸᱰᱮ ᱱᱤᱛ ᱡᱟᱦᱟᱸ ᱞᱮᱠᱟ ᱚᱞᱚᱜ ᱯᱟᱲᱦᱟᱣ ᱨᱮᱱᱟᱜ ᱦᱟᱞᱚᱛ ᱥᱤᱨᱡᱟᱹᱣ ᱟᱠᱟᱱᱟ, ᱚᱱᱠᱟ ᱞᱮᱠᱟᱛᱮ ᱥᱚᱢᱟᱡᱽ ᱨᱮᱱᱟᱜ ᱦᱚᱸ ᱟᱹᱰᱤ ᱩᱛᱱᱟᱹᱣ ᱟᱱᱟᱜ ᱠᱟᱹᱢᱤ ᱦᱚᱨᱟ ᱦᱩᱭᱩᱜ ᱠᱟᱱᱟ᱾ ᱟᱞᱤᱯᱩᱨ ᱫᱩᱣᱟᱨ ᱠᱷᱚᱱ ᱚᱱᱤᱥᱟ ᱯᱚᱫᱽᱫᱟᱨᱟᱜ ᱨᱤᱯᱳᱨᱴ, ᱴᱨᱟᱭᱤᱵᱽ ᱴᱤᱵᱷᱤ᱾